ᱮᱥᱟᱨ ᱠᱳᱢᱯᱟᱱᱤ ᱵᱤᱨᱳᱫᱷ ᱨᱮ ᱦᱩᱞ ᱠᱚ ᱮᱦᱚᱵ ᱠᱮᱜᱼᱟ ᱥᱟᱱᱛᱟᱲ ᱟᱨ ᱟᱹᱫᱤᱵᱟᱹᱥᱤ ᱦᱚᱲ᱾ ᱮᱥᱟᱨ ᱠᱳᱢᱯᱟᱱᱤ ᱢᱩᱨᱫᱟᱵᱟᱫ! ᱮᱥᱟᱨ ᱠᱳᱢᱯᱟᱱᱤ ᱵᱤᱨᱩᱫᱷ ᱨᱮ ᱪᱟᱹᱥᱤ ᱢᱩᱞᱤᱭᱟ ᱟᱹᱫᱤᱵᱟᱹᱥᱤ ᱮᱠ ᱦᱩᱣᱟ! ᱠᱤᱧᱡᱷᱤᱨ ᱦᱚᱱᱚᱛ ᱨᱮᱱᱟᱝ ᱴᱤᱠᱚᱨᱯᱟᱲᱟ ᱟᱹᱛᱩ ᱨᱮ ᱦᱩᱭᱩᱜ ᱠᱟᱱ ᱮᱥᱟᱨ ᱢᱤᱱᱤᱢᱮᱴ ᱯᱨᱟᱭᱵᱷᱮᱴ ᱞᱤᱢᱤᱴᱮᱰ ᱵᱤᱨᱳᱫᱷ ᱨᱮ ᱦᱚᱲ ᱦᱩᱞ ᱠᱚ ᱮᱦᱚᱵ ᱟᱠᱟᱫᱼᱟ᱾ ᱦᱚᱞᱟᱱᱚᱜ ᱫᱷᱟᱹᱛᱠᱟᱹ ᱟᱹᱛᱩ ᱨᱮ ᱢᱤᱫᱴᱟᱝ ᱮᱥᱟᱨ ᱵᱤᱨᱳᱫᱷ ᱨᱮ ᱥᱟᱫᱷᱟᱨᱚᱱ ᱥᱚᱵᱷᱟ ᱧᱮᱞ ᱧᱟᱢ ᱞᱮᱱᱟ, ᱡᱟᱦᱟᱸ ᱨᱮᱫᱚ ᱦᱟᱡᱟᱨ ᱦᱟᱡᱟᱨ ᱟᱹᱫᱤᱵᱟᱹᱥᱤ ᱠᱚ ᱡᱟᱣᱨᱟ ᱞᱮᱱᱟ ᱟᱨ ᱮᱥᱟᱨ ᱵᱤᱨᱳᱫᱷ ᱨᱮ ᱱᱟᱨᱟ ᱠᱚ ᱮᱢ ᱞᱮᱜᱼᱟ᱾ ବ୍ୟବସ୍ଥା ଚାଲିଛି, ତା ଦେହରେ ସମାଜର ମାତ୍ର 1% ଲୋକଙ୍କର ବିକାଶ ହବ। 1% ଧନୀ ଆହୁରି ଧନୀ ହେବେ ଏବଂ ଆମର ସମ୍ପତ୍ତି ଚାଲିଯିବ ସେଇ କମ୍ପାନୀ ମାନଙ୍କ ପାଖକୁ। ଆମ ପିଲା ଚାଲିବେ, କଣ କରିବେ? ଆଜି ଆପଣ ଏଠି ରହିଛନ୍ତି, ଧାନ କରୁଛନ୍ତି, କୋଳଥ କରୁଛନ୍ତି, ପରିବା ଚାଷ କରୁଛନ୍ତି, ତିନି ତିନିଟା ଚାଷ କରୁଛନ୍ତି, କରୁଛନ୍ତି କି ନାହିଁ? ଆଉ ଯଦି ଇଏ ଫ୍ୟାକ୍ଟ୍ରି ହୁଏ, ତାହେଲେ ତିନୋଟି ଚାଷ ବୁଡ଼ିଯିବ, କାରଣ ମାଟି ବାଞ୍ଝ ହେଇଯିବ। ମାଟିରେ କୌଣସି ଫସଲ ଆଉ ହବ ନାହିଁ। ତା ଦେହରେ ଏତିକି ଉଚ୍ଚ ଧୂଳି ପଡ଼ିବ, ଲୁହାର ଧୂଳି ପଡ଼ିବ, ସେତେବେଳେ ଆଉ ସେଥିରେ ଫସଲ ହବ କି? ତାହେଲେ କଣ କରିବେ? ଆପଣଙ୍କ ପିଲା ଚାଲିବେ ଦାଦନ ହାଇଦ୍ରାବାଦ, ତାମିଲନାଡୁ ଯିବେ। ଆପଣ ମା ମାନଙ୍କୁ ମୁଁ ପଚାରୁଛି, ଆପଣମାନଙ୍କ ପିଲାକୁ ଆପଣ ଦାଦନ ପଠେଇବେ ହାଇଦ୍ରାବାଦ କି ତାମିଲନାଡୁ କି? ତାହେଲେ ଜମିକି ଆମକୁ, ପରିବେଶକୁ ଆମକୁ ସୁରକ୍ଷା ଦେବା ପାଇଁ ପଡ଼ିବ କି ନାହିଁ? ଲଢ଼େଇ କରିବା ପାଇଁ ପଡ଼ିବ। ଏ ଲଢ଼େଇ ଆପଣମାନଙ୍କର କେବଳ ଲଢ଼େଇ ନୁହଁ। ଏ ଲଢ଼େଇ ଆପଣମାନଙ୍କର ନୁହଁ, କେବଳ ଆପଣମାନଙ୍କର ନୁହଁ। ଏ ଲଢ଼େଇ ହେଉଛି ସମସ୍ତ ଶ୍ରମଜୀବୀ ମଣିଷର, ସମସ୍ତ କୃଷକର, ଓଡ଼ିଶାବାସୀଙ୍କର ଏବଂ ଦେଶକୁ ଭଲ ପାଉଥିବା, ମାଟିକି ଭଲ ପାଉଥିବା ମଣିଷଙ୍କର। ଏ ପୁଞ୍ଜିବାଦ ବିରୁଦ୍ଧରେ, ଏ ଯୋଉ ବଡ଼ ବଡ଼ ଶିଳ୍ପପତିମାନଙ୍କ ବିରୁଦ୍ଧରେ, ଯୋଉମାନେ ଆଜି ନିଶା ଲାଗିଛି ଯେ ଖଣି, ପାଣି, ଜମିନ, ଜଙ୍ଗଲକୁ ନେଇକିରି ସେମାନେ ଧନୀ ହେବେ ଏବଂ ଆମକୁ ଦରିଦ୍ର କରିବେ, ଆମକୁ ଦାଦନ ପଠେଇବେ। ᱠᱷᱚᱵᱚᱨ ᱯᱮ ᱵᱟᱲᱟᱭ ᱟᱠᱟᱫ ᱜᱮᱭᱟ, ᱠᱤᱧᱡᱷᱤᱨ ᱦᱚᱱᱚᱛ ᱨᱮᱱᱟᱝ ᱴᱤᱠᱚᱨᱯᱟᱲᱟ ᱟᱹᱛᱩ ᱨᱮ ᱢᱤᱫᱴᱟᱝ ᱮᱥᱟᱨ ᱢᱤᱱᱤᱢᱮᱴ ᱯᱞᱟᱱᱴ ᱵᱮᱱᱟᱣ ᱞᱟᱹᱜᱤᱫ ᱥᱚᱨᱠᱟᱨ ᱠᱩᱨᱩᱢᱩᱴᱩ ᱟᱠᱟᱫᱼᱟᱭ, ᱡᱟᱦᱟᱸ ᱨᱮᱫᱚ ᱱᱚᱣᱟ ᱯᱞᱟᱱᱴ ᱠᱷᱚᱱᱟᱜ ᱯᱟᱭᱤᱯᱞᱟᱭᱤᱱ ᱛᱮ ᱟᱭᱨᱚᱱ ᱮ ᱵᱷᱮᱡᱟᱭᱟ ᱯᱟᱨᱟᱫᱤᱯ ᱛᱮ᱾ ᱱᱚᱣᱟ ᱞᱟᱹᱜᱤᱫ ᱜᱮ ᱪᱟᱞᱟᱣᱮᱱ ᱡᱟᱱᱩᱣᱟᱨᱤ 18 ᱛᱟᱹᱨᱤᱠᱷ ᱨᱮ ᱢᱤᱫᱴᱟᱝ ᱯᱟᱵᱽᱞᱤᱠ ᱦᱤᱭᱟᱨᱤᱝ ᱦᱩᱭ ᱞᱮᱱᱟ, ᱡᱟᱦᱟᱸ ᱦᱤᱭᱟᱨᱤᱝ ᱨᱮᱫᱚ ᱱᱚᱣᱟ ᱥᱩᱨ ᱥᱩᱯᱩᱨ ᱨᱤᱱ ᱦᱚᱲ ᱠᱚ, ᱡᱟᱦᱟᱸᱭ ᱥᱤᱫᱷᱟᱹ ᱠᱚ ᱯᱨᱚᱵᱷᱟᱵᱤᱛᱚᱜ ᱠᱟᱱ ᱦᱚᱲ ᱠᱚ, ᱚᱱᱟ ᱦᱤᱭᱟᱨᱤᱝ ᱨᱮ ᱵᱟᱝ ᱠᱚ ᱥᱮᱱ ᱦᱚᱪᱚᱣᱟᱫ ᱠᱚ ᱛᱟᱦᱮᱸᱫ᱾ ᱯᱩᱞᱤᱥ ᱚᱴᱚᱠ ᱠᱟᱛᱮ ᱮ ᱫᱚᱦᱚ ᱞᱮᱫ ᱠᱚᱣᱟ᱾ ᱡᱚᱵᱚᱨᱡᱚᱥᱛᱤ ᱯᱟᱵᱽᱞᱤᱠ ᱦᱤᱭᱟᱨᱤᱝ ᱢᱤᱫᱴᱟᱝ ᱠᱳᱢᱯᱟᱱᱤ ᱥᱚᱢᱚᱨᱛᱷᱚᱱ ᱨᱮᱠᱚ ᱵᱮᱱᱟᱣ ᱠᱮᱜᱼᱟ᱾ ᱚᱱᱟ ᱛᱟᱭᱚᱢ ᱠᱷᱟᱱ ᱜᱮ ᱟᱹᱫᱤᱵᱟᱹᱥᱤ ᱠᱚᱠᱚ ᱛᱟᱛᱟᱣ ᱞᱮᱱᱟ ᱟᱨ ᱛᱮᱦᱮᱧ ᱮᱛᱚᱦᱚᱵ ᱥᱟᱫᱷᱟᱨᱚᱱ ᱥᱚᱵᱷᱟ ᱧᱮᱞ ᱧᱟᱢ ᱞᱮᱱᱟ, ᱡᱟᱦᱟᱸ ᱫᱚ ᱮᱥᱟᱨ ᱠᱳᱢᱯᱟᱱᱤᱭᱟᱜ ᱵᱤᱨᱳᱫᱷ ᱨᱮ᱾ ᱟᱹᱞᱤᱧᱟᱜ ᱧᱩᱛᱩᱢ ᱫᱚ ᱯᱟᱹᱨᱟᱹᱣ ᱦᱟᱸᱥᱫᱟᱜ, ᱱᱚᱝᱠᱟ ᱯᱤᱨᱩ ᱵᱷᱟᱭ ᱢᱮᱱᱛᱮ ᱠᱚ ᱵᱟᱲᱟᱭᱟ ᱡᱚᱛᱚ ᱦᱚᱲ᱾ ᱟᱫᱚ ᱠᱟᱹᱢᱤ ᱦᱚᱨᱟ ᱞᱮᱠᱟ ᱫᱚ ᱢᱤᱥᱚᱱ ᱥᱟᱨᱱᱟ ᱠᱤᱧᱡᱷᱤᱨ ᱯᱟᱦᱴᱟ ᱠᱷᱚᱱ ᱯᱨᱮᱥᱤᱰᱮᱱᱴ ᱢᱮᱱᱟᱜ ᱞᱤᱧᱟ, ᱥᱚᱢᱟᱡᱽ ᱥᱮᱵᱤ᱾ ᱟᱪᱪᱷᱟ, ᱛᱮᱦᱮᱧ ᱱᱚᱰᱮ ᱱᱚᱣᱟ ᱡᱮ ᱫᱷᱩᱛᱠᱟᱹ ᱟᱹᱛᱩ ᱨᱮ ᱡᱟᱦᱟᱸ ᱮᱥᱟᱨ ᱵᱤᱨᱳᱫᱷᱤ ᱢᱚᱧᱪᱚᱭ ᱦᱚᱦᱚᱣᱟᱫ ᱵᱤᱱ ᱛᱟᱦᱮᱸᱫ, ᱪᱮᱫ ᱛᱟᱦᱮᱸ ᱠᱟᱱᱟ ᱛᱮᱦᱮᱧ ᱜᱟᱯᱟᱞᱢᱟᱨᱟᱣ ᱠᱚ, ᱪᱮᱫ ᱞᱮᱠᱟ ᱯᱮ ᱜᱟᱞᱢᱟᱨᱟᱣ ᱠᱮᱫᱟ? ᱦᱚᱸ, ᱱᱚᱰᱮ ᱛᱟᱦᱮᱸ ᱠᱟᱱᱟ ᱡᱮ ᱟᱵᱚ ᱱᱟᱦᱟᱜ ᱢᱚᱬᱮ ᱛᱩᱨᱩᱭ ᱜᱚᱴᱮᱡ ᱯᱚᱧᱪᱟᱭᱮᱛ ᱨᱮᱱᱟᱜ 16-17 ᱟᱹᱛᱩ ᱡᱟᱦᱟᱸ ᱟᱯᱷᱮᱠᱴᱮᱰᱚᱜ ᱠᱟᱱᱟ ᱮᱥᱟᱨ ᱫᱣᱟᱨᱟ, ᱚᱱᱟᱜᱮ ᱡᱮ ᱱᱚᱣᱟ ᱡᱟᱭᱜᱟ ᱠᱷᱚᱱ ᱡᱩᱫᱤ ᱟᱵᱚ ᱵᱤᱥᱛᱷᱟᱯᱚᱱᱚᱜᱼᱟ, ᱪᱮᱫ ᱚᱥᱩᱵᱤᱫᱷᱟ ᱦᱩᱭᱩᱜᱼᱟ, ᱚᱠᱟ ᱨᱮᱵᱚ ᱛᱟᱦᱮᱱᱟ, ᱛᱤᱱᱟᱹᱜ ᱦᱟᱨᱠᱮᱛ, ᱛᱤᱱᱟᱹᱜ ᱟᱱᱟᱴ ᱮᱴᱠᱮᱴᱚᱬᱮ ᱦᱩᱭᱩᱜᱼᱟ, ᱚᱱᱟ ᱪᱮᱛᱟᱱ ᱨᱮ ᱟᱞᱳᱪᱚᱱᱟ ᱦᱩᱭᱱᱟ᱾ ᱟᱫᱚ ᱜᱟᱞᱚᱪ ᱜᱚᱴᱟ ᱠᱮᱜᱼᱟ ᱞᱮ ᱡᱮ ᱟᱵᱚᱣᱟᱜ ᱱᱚᱣᱟ ᱡᱮ ᱦᱟᱯᱲᱟᱢ ᱠᱚᱠᱚ ᱵᱮᱱᱟᱣ ᱟᱠᱟᱫᱼᱟ ᱱᱚᱣᱟ ᱚᱛ ᱦᱟᱥᱟ, ᱱᱚᱣᱟ ᱵᱟᱹᱜᱤ ᱠᱟᱛᱮ ᱫᱚ ᱵᱟᱵᱚ ᱪᱟᱞᱟᱜᱼᱟ᱾ ᱡᱟᱦᱟᱸ ᱛᱤᱱᱟᱹᱜ ᱱᱚᱰᱮ ᱥᱚᱢᱚᱭ ᱯᱟᱲᱟᱜᱼᱟ, ᱡᱩᱫᱤ ᱫᱚᱨᱠᱟᱨ ᱦᱩᱭᱩᱜᱼᱟ, ᱢᱟᱭᱟᱢ ᱞᱤᱸᱡᱟᱹᱜᱼᱟ, ᱮᱱ ᱨᱮᱦᱚᱸ ᱟᱵᱚ ᱞᱟᱹᱲᱦᱟᱹᱭ ᱛᱮ ᱦᱩᱭ ᱟᱵᱚᱱᱟ ᱱᱩᱭ ᱠᱳᱢᱯᱟᱱᱤ ᱵᱤᱨᱳᱫᱷ ᱨᱮ᱾ ᱟᱪᱪᱷᱟ, ᱢᱤᱫ ᱫᱤᱱ ᱢᱳᱦᱚᱱ ᱢᱟᱹᱡᱷᱤ ᱱᱩᱠᱩ ᱦᱚᱲ ᱥᱟᱞᱟᱜ ᱮ ᱛᱟᱦᱮᱸ ᱠᱟᱱᱟ ᱟᱨ ᱠᱟᱹᱨᱠᱷᱟᱱᱟ ᱞᱟᱜᱟᱭᱟᱵᱚ ᱢᱮᱱᱛᱮ ᱞᱟᱹᱭᱮᱫ ᱛᱟᱦᱮᱸᱫ᱾ ᱱᱤᱛᱚᱜ ᱠᱟᱹᱨᱠᱷᱟᱱᱟ ᱵᱮᱱᱟᱣ ᱨᱮ ᱢᱮᱱᱟᱜ ᱟᱠᱟᱫ ᱜᱮᱭᱟ᱾ ᱚᱱᱟᱜᱮ ᱟᱹᱰᱤ ᱟᱥᱪᱚᱨᱡᱚ ᱨᱮᱭᱟᱜ ᱠᱟᱛᱷᱟ᱾ ᱟᱫᱚ ᱟᱹᱞᱤᱧ ᱦᱚᱸ ᱟᱵᱚ ᱱᱟᱦᱟᱜ ᱢᱟᱱᱚᱛᱟᱱ ᱥᱤᱨᱟᱹ ᱢᱚᱱᱛᱨᱤ ᱱᱟᱦᱟᱜ ᱢᱳᱦᱚᱱ ᱪᱚᱨᱚᱱ ᱢᱟᱹᱡᱷᱤ ᱜᱚᱢᱠᱮ ᱛᱤᱠᱤᱱᱟᱜ ᱠᱤᱪᱷᱩ ᱵᱟᱭᱤᱴ ᱤᱧ ᱟᱸᱡᱚᱢ ᱞᱮᱜᱼᱟ, ᱟᱨ ᱱᱚᱰᱮ ᱡᱮ ᱯᱨᱚᱪᱟᱨ ᱚᱠᱛᱚ ᱨᱮ ᱠᱤᱪᱷᱩ ᱵᱷᱤᱰᱤᱭᱳ ᱠᱚ ᱛᱟᱦᱮᱸ ᱞᱮᱱᱟ ᱱᱚᱣᱟ ᱫᱷᱟᱹᱛᱠᱟᱹ ᱟᱹᱛᱩ ᱠᱚᱨᱮᱱᱟᱜ, ᱟᱨ ᱚᱱᱟ ᱪᱮᱛᱟᱱ ᱫᱷᱟᱹᱛᱠᱟᱹ, ᱞᱟᱛᱟᱨ ᱫᱷᱟᱹᱛᱠᱟᱹ, ᱟᱨ ᱟᱵᱚ ᱚᱱᱮ ᱱᱟᱦᱟᱜ ᱵᱚᱲᱫᱟᱯᱟᱲ ᱮᱨᱤᱭᱟ ᱠᱚᱨᱮᱱᱟᱜ ᱟᱨ ᱢᱚᱦᱟᱫᱮᱣ ᱡᱚᱲᱟ ᱠᱚᱨᱮᱱᱟᱜ᱾ ᱚᱸᱰᱮ ᱞᱤᱧ ᱧᱮᱞ ᱞᱮᱜᱼᱟ, ᱚᱱᱟᱨᱮ ᱡᱮ ᱢᱮᱱᱮᱜᱼᱟᱭ, ᱡᱩᱫᱤ ᱱᱤᱭᱟᱹ ᱫᱷᱟᱣ ᱤᱧ ᱯᱮ ᱫᱟᱲᱮ ᱦᱚᱪᱚᱭᱤᱧᱟ, ᱮᱱᱠᱷᱟᱱ ᱮᱥᱟᱨ ᱠᱳᱢᱯᱟᱱᱤ ᱫᱚ ᱱᱚᱰᱮ ᱠᱷᱚᱱ ᱫᱚᱧ ᱞᱟᱜᱟᱭᱟ, ᱟᱯᱮ ᱠᱚᱣᱟᱜ ᱟᱱᱟᱴ ᱮᱴᱠᱮᱴᱚᱬᱮ ᱪᱮᱫ ᱦᱚᱸ ᱵᱟᱭ ᱦᱩᱭᱩᱜᱼᱟ᱾ ᱢᱮᱱᱠᱷᱟᱱ ᱱᱤᱭᱟᱹ ᱠᱤᱪᱷᱩ ᱫᱤᱱ ᱞᱟᱛᱟᱨ ᱨᱤᱧ ᱧᱮᱞ ᱞᱮᱜᱼᱟ ᱡᱮ ᱵᱟᱝᱟ, ᱱᱚᱰᱮ ᱟᱹᱰᱤ ᱡᱳᱨ ᱥᱳᱨ ᱱᱚᱣᱟ ᱵᱤᱨᱳᱫᱷ ᱨᱮ ᱪᱟᱹᱞᱩ ᱟᱠᱟᱱᱟ, ᱮᱥᱟᱨ ᱵᱤᱨᱳᱫᱷ ᱨᱮ᱾ ᱱᱚᱰᱮ ᱟᱵᱚ ᱟᱹᱫᱤᱵᱟᱹᱥᱤ ᱠᱚ ᱥᱟᱶᱛᱮ ᱟᱹᱰᱤ ᱡᱚᱛᱚ ᱞᱮᱠᱟᱱ ᱡᱟᱹᱛᱤ ᱦᱚᱲ ᱢᱮᱱᱟᱜ ᱠᱚᱣᱟ, ᱩᱱᱠᱩ ᱱᱤᱛᱚᱜ ᱠᱚ ᱦᱟᱞᱮ ᱰᱟᱞᱮ ᱪᱟᱵᱟᱭᱮᱱᱟ, ᱪᱮᱫ ᱞᱮᱠᱟᱨᱮ ᱱᱚᱰᱮ ᱠᱷᱚᱱ ᱞᱮ ᱵᱟᱧᱪᱟᱣᱟ? ᱟᱫᱚ ᱚᱱᱟ ᱠᱟᱛᱷᱟ ᱜᱮᱞᱤᱧ ᱩᱭᱦᱟᱹᱨ ᱠᱮᱜᱼᱟ, ᱢᱳᱦᱚᱱ ᱢᱟᱹᱡᱷᱤ ᱡᱩᱫᱤ ᱱᱩᱱᱟᱹᱜ ᱪᱮᱦᱨᱟ ᱯᱨᱚᱛᱤᱥᱨᱩᱛᱤ ᱵᱤᱱ ᱮᱢ ᱞᱮᱜᱼᱟ, ᱛᱚᱵᱮ ᱟᱹᱵᱤᱱ ᱛᱮᱦᱮᱧ ᱫᱚ ᱪᱮᱫᱟᱜ ᱱᱚᱣᱟ ᱪᱮᱛᱟᱱ ᱨᱮ ᱯᱚᱫᱚᱠᱷᱮᱯ ᱵᱟᱹᱵᱤᱱ ᱤᱫᱤᱭᱮᱜᱼᱟ? ᱱᱚᱣᱟ ᱦᱚᱸᱛᱚ ᱟᱹᱵᱤᱱᱟᱜ ᱡᱟᱹᱛᱤ ᱠᱟᱱᱟ, ᱟᱹᱵᱤᱱᱟᱜ ᱫᱷᱚᱨᱢᱚ ᱠᱟᱱᱟ, ᱟᱹᱵᱤᱱᱟᱜ ᱮᱞᱟᱠᱟ ᱠᱟᱱᱟ᱾ ᱵᱷᱟᱨᱚᱛ ᱫᱤᱥᱚᱢ ᱨᱮ ᱡᱟᱦᱟᱸᱭ ᱱᱮᱛᱟ ᱡᱩᱫᱤ ᱡᱚᱱᱚᱯᱨᱚᱛᱤᱱᱤᱫᱷᱤ ᱠᱟᱱᱟᱭ, ᱡᱚᱱᱛᱟ ᱠᱚ ᱯᱨᱚᱛᱤᱥᱨᱩᱛᱤ ᱮᱢᱟ ᱠᱚᱣᱟᱭ, ᱚᱱᱟ ᱫᱟᱲᱮ ᱠᱟᱛᱮ ᱯᱟᱞᱚᱱ ᱨᱮᱭᱟᱜ ᱠᱟᱛᱷᱟ᱾ ᱤᱠᱷᱟᱹᱱ ᱢᱳᱦᱚᱱ ᱢᱟᱹᱡᱷᱤ ᱜᱚᱢᱠᱮ ᱛᱟᱹᱠᱤᱱ ᱵᱟᱹᱠᱤᱱ ᱯᱟᱞᱚᱱ ᱟᱠᱟᱫ, ᱦᱚᱭᱛᱳ ᱛᱮᱦᱮᱧ ᱱᱚᱣᱟ ᱠᱟᱛᱷᱟ ᱠᱚ ᱵᱷᱤᱰᱤᱭᱳ ᱢᱟᱫᱽᱫᱷᱚᱢ ᱛᱮᱠᱤᱱ ᱧᱮᱞᱟ ᱟᱨ ᱱᱚᱣᱟ ᱨᱮ ᱯᱚᱫᱚᱠᱷᱮᱯ ᱠᱤᱱ ᱤᱫᱤᱭᱟ ᱢᱮᱱᱛᱮ ᱟᱹᱞᱤᱧ ᱞᱤᱧ ᱟᱥᱟᱭᱟ᱾